এদিকে আসো তোমরা, এদিকে, তোমরা এদিকে, তোমরা। হাঁচা, চালাও না, হাঁচা, চালাও। ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱥᱟᱶᱛᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱤᱦᱤᱧ ᱫᱚ ᱱᱚᱝᱠᱟᱱᱟᱜ ᱜᱷᱚᱴᱚᱱᱟ ᱧᱮᱞ ᱦᱚᱪᱚ ᱯᱮ ᱛᱟᱵᱚᱱᱟ ᱥᱮ ᱱᱤᱝᱠᱟᱱᱟᱜ ᱜᱷᱚᱴᱚᱱᱟᱧ ᱵᱟᱲᱟᱭ ᱦᱚᱪᱚ ᱯᱮ ᱛᱟᱵᱚᱱᱟ, ᱡᱟᱦᱟᱸ ᱫᱚ ᱧᱮᱞ ᱠᱟᱛᱮ ᱟᱹᱰᱤ ᱫᱩᱠ ᱜᱮᱯᱮ ᱵᱩᱡᱷᱟᱹᱣᱟ, ᱡᱟᱦᱟᱸ ᱧᱮᱞ ᱠᱟᱛᱮ ᱫᱚ ᱱᱟᱜ ᱟᱯᱮᱭᱟᱜ ᱢᱮᱫ ᱫᱟᱜ ᱟᱴᱠᱟᱣ ᱨᱮᱱᱟᱜ ᱥᱚᱢᱵᱷᱚᱵ ᱜᱮ ᱵᱟᱹᱱᱩᱜᱼᱟ᱾ ᱦᱮᱸ ᱜᱟᱛᱮ ᱠᱚ, ᱱᱚᱣᱟ ᱫᱚ ᱥᱟᱹᱨᱤ ᱠᱟᱛᱷᱟ ᱠᱟᱱᱟ᱾ ᱟᱨ ᱫᱤᱥᱚᱢ ᱫᱩᱱᱤᱭᱟᱹ ᱨᱮ ᱱᱚᱝᱠᱟ ᱦᱩᱭᱩᱜ ᱠᱟᱱ ᱜᱮᱭᱟ᱾ ᱛᱚ ᱜᱟᱛᱮ ᱠᱚ, ᱟᱯᱮ ᱴᱷᱮᱱ ᱢᱤᱫᱴᱟᱝ ᱨᱤᱠᱩᱭᱮᱥᱴ, ᱵᱷᱤᱰᱤᱭᱳ ᱮᱛᱚᱦᱚᱵ ᱢᱟᱲᱟᱝ ᱨᱮ ᱫᱟᱭᱟ ᱠᱟᱛᱮ ᱡᱟᱦᱟᱸᱭ ᱯᱮ ᱱᱟᱣᱟ ᱜᱮ ᱛᱟᱵᱚᱱᱟ, ᱩᱱᱠᱩ ᱠᱚ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱵᱷᱤᱰᱤᱭᱳ ᱥᱮᱭᱟᱨ ᱛᱟᱵᱚᱱ ᱯᱮ᱾ ᱛᱚ ᱜᱟᱛᱮ ᱠᱚ, ᱜᱷᱚᱴᱚᱱᱟ ᱫᱚ ᱦᱩᱭ ᱠᱟᱱᱟ ᱱᱤᱝᱠᱟ, ᱡᱟᱦᱟᱸ ᱫᱚ ᱱᱟᱜ ᱢᱤᱫᱴᱟᱝ ᱦᱩᱰᱤᱧ ᱦᱩᱰᱤᱧ ᱯᱚᱨᱤᱵᱟᱨ, ᱯᱨᱚᱪᱩᱨ ᱠᱚ ᱨᱮᱸᱜᱮᱡ ᱜᱮᱭᱟ, ᱡᱟᱦᱟᱸ ᱫᱚ ᱚᱱᱟ ᱯᱚᱨᱤᱵᱟᱨ ᱨᱮᱫᱚ ᱥᱩᱢᱩᱝ ᱢᱮᱱᱟᱜ ᱠᱚᱣᱟ ᱟᱡ ᱵᱟᱵᱟ, ᱟᱡ ᱜᱚᱜᱚ᱾ ᱛᱚ ᱵᱚᱨᱛᱚᱢᱟᱱ ᱫᱚ ᱟᱡ ᱵᱟᱵᱟ ᱫᱚ ᱵᱟᱹᱱᱩᱭ ᱜᱮᱭᱟ, ᱡᱟᱦᱟᱸ ᱫᱚ ᱵᱚᱸᱜᱟ ᱛᱟᱞᱟ ᱟᱠᱟᱱᱟ, ᱟᱨ ᱵᱟᱨᱭᱟ ᱜᱤᱫᱽᱨᱟᱹ ᱦᱮᱱᱟᱜ ᱠᱤᱱᱟ, ᱠᱚᱲᱟ ᱜᱤᱫᱽᱨᱟᱹ, ᱵᱟᱱᱟᱨ ᱦᱟᱸᱜ ᱢᱚᱴᱟᱢᱩᱴᱤ 8-10 ᱵᱚᱪᱷᱚᱨ ᱵᱚᱭᱚᱥ ᱦᱩᱭᱩᱜ ᱛᱟᱹᱠᱤᱱᱟ᱾ ᱛᱚ ᱜᱟᱛᱮ ᱠᱚ, ᱱᱩᱠᱩᱣᱟᱜ ᱡᱤᱵᱚᱱ ᱨᱮ ᱡᱚᱢ ᱧᱩ ᱛᱮᱫᱚ ᱟᱹᱰᱤ ᱛᱮᱜᱮ ᱠᱚᱥᱴᱚ ᱛᱟᱦᱮᱸ ᱠᱟᱱᱟ᱾ ᱮᱱᱦᱚᱸ ᱡᱟᱦᱟᱸᱭ ᱱᱩᱠᱤᱱ ᱵᱟᱨᱭᱟ ᱠᱚᱲᱟ ᱜᱤᱫᱽᱨᱟᱹ ᱨᱮᱱ ᱟᱡ ᱜᱚᱜᱚ, ᱟᱡ ᱵᱟᱵᱟ ᱢᱟ ᱟᱭᱢᱟ ᱫᱤᱱ ᱞᱟᱦᱟ ᱨᱮ ᱱᱟᱜ ᱮ ᱵᱚᱸᱜᱟ ᱛᱟᱞᱟ ᱟᱠᱟᱱᱟ, ᱢᱮᱱᱠᱷᱟᱱ ᱱᱩᱭ ᱟᱡ ᱜᱚᱜᱚ ᱦᱚᱸ ᱱᱩᱠᱤᱱ ᱜᱤᱫᱽᱨᱟᱹ ᱪᱮᱛᱟᱱ ᱨᱮ ᱱᱤᱝᱠᱟ ᱵᱟᱹᱲᱤᱡ ᱵᱮᱵᱚᱦᱟᱨᱮ ᱠᱟᱹᱢᱤ ᱠᱮᱫᱟ, ᱱᱤᱱᱟᱹᱜ ᱱᱤᱨᱢᱟᱭᱟᱭ ᱛᱤᱸᱜᱩᱭᱮᱱᱟ ᱱᱩᱠᱤᱱ ᱜᱤᱫᱽᱨᱟᱹ ᱞᱟᱹᱜᱤᱫ᱾ ᱜᱟᱛᱮ ᱠᱚ, ᱧᱮᱞ ᱠᱟᱛᱮ ᱟᱹᱰᱤ ᱫᱩᱠ ᱤᱧ ᱵᱩᱡᱽ ᱠᱮᱫᱟ ᱤᱧ, ᱥᱮ ᱧᱮᱞ ᱞᱮᱠᱷᱟᱱ ᱟᱯᱮ ᱦᱚᱸ ᱟᱹᱰᱤ ᱫᱩᱠ ᱯᱮ ᱵᱩᱡᱷᱟᱹᱣᱟ, ᱡᱟᱦᱟᱸ ᱫᱚ ᱟᱨ ᱫᱤᱥᱚᱢ ᱨᱮ ᱱᱚᱝᱠᱟ ᱦᱩᱭᱩᱜ ᱠᱟᱱ ᱜᱮᱭᱟ᱾ ᱛᱚ ᱜᱟᱛᱮ ᱠᱚ, ᱤᱧᱟᱹᱜ ᱠᱟᱛᱷᱟ ᱠᱚ ᱢᱮᱱ ᱠᱟᱛᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱪᱮᱫ ᱤᱧ ᱢᱮᱱ ᱞᱟᱹᱜᱤᱫᱚᱜ ᱠᱟᱱᱟ᱾ ᱛᱚ ᱱᱚᱜᱼᱚ ᱱᱚᱝᱠᱟ ᱜᱷᱚᱴᱚᱱᱟ ᱫᱚ ᱦᱩᱭ ᱞᱮᱱᱟ, ᱡᱟᱦᱟᱸ ᱫᱚ ᱱᱟᱜ ᱵᱟᱹᱧ ᱢᱮᱱ ᱠᱮᱫ ᱛᱟᱦᱮᱱᱟ ᱡᱮ ᱢᱤᱫᱴᱮᱱ ᱯᱚᱨᱤᱵᱟᱨ ᱨᱮ ᱵᱟᱨᱭᱟ ᱜᱤᱫᱽᱨᱟᱹ, ᱟᱡ ᱵᱟᱵᱟ ᱫᱚ ᱱᱟᱜ ᱵᱚᱸᱜᱟ ᱛᱟᱞᱟ ᱞᱮᱱ ᱛᱟᱦᱮᱱᱟ ᱟᱨ ᱟᱡ ᱜᱚᱜᱚ ᱠᱚ ᱛᱟᱦᱮᱱ ᱠᱟᱱ ᱛᱟᱦᱮᱱᱟ᱾ ᱢᱮᱱᱠᱷᱟᱱ ᱱᱩᱭ ᱟᱭᱳ ᱦᱚᱲ ᱫᱚ ᱡᱟᱦᱟᱸ ᱨᱮ ᱟᱡ ᱵᱟᱵᱟ ᱚᱲᱟᱜ ᱠᱟᱱᱟ, ᱚᱱᱟ ᱟᱹᱛᱩ ᱨᱮᱜᱮ ᱟᱨᱚ ᱱᱟᱦᱟᱜ ᱱᱩᱠᱤᱱ ᱠᱟᱹᱴᱤᱡ ᱠᱟᱹᱴᱤᱡ ᱜᱤᱫᱽᱨᱟᱹ ᱵᱟᱹᱜᱤ ᱠᱟᱛᱮ ᱟᱨᱚᱭ ᱡᱟᱶᱟᱭ ᱨᱩᱣᱟᱹᱲ ᱮᱱᱟ᱾ ᱟᱨ ᱱᱩᱠᱤᱱᱟᱜ ᱫᱩᱠ ᱥᱩᱠ ᱱᱟᱥᱮᱱᱟᱜ ᱦᱚᱸ ᱵᱟᱭ ᱪᱤᱱᱛᱟᱹ ᱞᱮᱫᱟ ᱥᱮ ᱵᱟᱭ ᱩᱭᱦᱟᱹᱨ ᱞᱮᱫᱟ, ᱟᱨᱮ ᱵᱟᱹᱜᱤ ᱦᱚᱴᱚᱣᱟᱜ ᱠᱤᱱᱟ ᱴᱟᱴᱠᱟ ᱚᱱᱟ ᱚᱲᱟᱜ ᱨᱮ᱾ ᱚᱱᱟ ᱚᱲᱟᱜ ᱨᱮ ᱚᱠᱚᱭ ᱜᱮ ᱵᱟᱹᱱᱩᱜ ᱠᱚᱣᱟ᱾ ᱢᱮᱱᱠᱷᱟᱱ ᱚᱱᱟ ᱥᱩᱨ ᱨᱮᱱ ᱜᱮ ᱢᱟᱱᱮ ᱠᱟᱹᱠᱤ ᱨᱤᱥᱛᱟᱭ ᱦᱩᱭᱩᱜ ᱠᱟᱱ ᱛᱟᱹᱠᱤᱱᱟ, ᱡᱟᱦᱟᱸᱭ ᱱᱩᱠᱤᱱ ᱜᱤᱫᱽᱨᱟᱹ ᱨᱮᱱ ᱠᱟᱠᱤ ᱨᱤᱥᱛᱟᱭ ᱦᱩᱭᱩᱜ ᱜᱮᱭᱟ, ᱢᱮᱱᱫᱚ ᱚᱱᱟ ᱥᱩᱨ ᱚᱲᱟᱜ ᱨᱮᱱ ᱜᱮ, ᱩᱱᱠᱤᱱ ᱜᱮ ᱱᱟᱜ ᱮ ᱤᱥᱤᱱ ᱵᱟᱥᱟᱝ ᱠᱟᱛᱮ ᱮ ᱠᱷᱟᱣᱟᱣ ᱠᱤᱱ ᱜᱮᱭᱟ᱾ ᱛᱚ ᱱᱚᱝᱠᱟ ᱜᱮ ᱟᱵᱚᱨᱮᱱ ᱡᱟᱦᱟᱸᱭ ᱫᱤᱞ ᱠᱷᱟᱱ ᱫᱚᱵᱚᱱ ᱧᱮᱞ ᱠᱟᱫᱮ ᱜᱮ, ᱱᱩᱭ ᱤᱭᱩᱴᱩᱵᱟᱨ ᱫᱚ ᱱᱚᱝᱠᱟᱱᱟᱜ ᱡᱟᱭᱜᱟ ᱠᱚᱨᱮ ᱜᱮ ᱫᱟᱬᱟᱱ ᱛᱟᱦᱮᱱᱟ᱾ ᱛᱚ ᱱᱚᱝᱠᱟ ᱜᱮ ᱱᱩᱭ ᱫᱤᱞ ᱠᱷᱟᱱ ᱤᱭᱩᱴᱩᱵᱟᱨ ᱥᱮᱱ ᱮᱱᱟ, ᱢᱟᱲᱟᱝ ᱦᱚᱸᱭ ᱥᱮᱱ ᱞᱮᱱᱟ ᱱᱩᱠᱤᱱ ᱴᱷᱮᱡ, ᱱᱩᱠᱩᱣᱟᱜ ᱠᱷᱚᱵᱚᱨᱮ ᱦᱟᱛᱟᱣ ᱞᱮᱫ ᱛᱟᱠᱚᱣᱟ ᱟᱨ ᱥᱟᱦᱟᱡᱽᱡᱚ ᱦᱚᱸᱭ ᱥᱟᱦᱟᱡᱽᱡᱚ ᱞᱮᱫ ᱠᱚᱣᱟ, ᱡᱟᱦᱟᱸ ᱫᱚ ᱱᱟᱜ ᱩᱱ ᱫᱚ ᱩᱱᱤ ᱟᱡ ᱜᱚᱜᱚ ᱴᱟᱜ ᱦᱚᱸᱭ ᱛᱟᱦᱮᱸ ᱠᱟᱱᱟ, ᱢᱮᱱᱫᱚ ᱩᱱᱤ ᱟᱭᱳ ᱦᱚᱲ ᱴᱟᱜ ᱦᱚᱸᱭ ᱛᱟᱦᱮᱸ ᱠᱟᱱᱟ᱾ ᱢᱮᱱᱠᱷᱟᱱ ᱠᱷᱚᱵᱚᱨᱮ ᱧᱟᱢ ᱠᱮᱫ ᱯᱚᱨᱮ ᱟᱨᱚ ᱱᱩᱭ ᱫᱤᱞ ᱠᱷᱟᱱ ᱤᱭᱩᱴᱩᱵᱟᱨ ᱱᱚᱣᱟ ᱫᱚᱭ ᱥᱮᱱ ᱞᱮᱱ ᱛᱟᱦᱮᱱᱟ ᱟᱨ ᱩᱱᱨᱮ ᱠᱩᱞᱤᱭᱮᱫ ᱠᱤᱱᱟᱭ ᱱᱩᱠᱤᱱ ᱜᱤᱫᱽᱨᱟᱹ ᱡᱮ, "ᱟᱢ ᱜᱚᱜᱚ ᱫᱚᱭ ᱚᱠᱟᱭᱮᱱᱟ?" ᱛᱚ ᱩᱱᱠᱤᱱ ᱜᱤᱫᱽᱨᱟᱹ ᱠᱤᱱ ᱞᱟᱹᱭ ᱠᱮᱜᱼᱟ, ᱡᱚᱛᱚ ᱠᱤᱱ ᱵᱟᱲᱟᱭᱮᱫ ᱛᱟᱦᱮᱱᱟ ᱡᱮ ᱤᱧ ᱜᱚᱜᱚ ᱫᱚ ᱮᱴᱟᱜ ᱦᱚᱲ ᱥᱚᱸᱜᱮ ᱫᱟᱹᱲ ᱠᱟᱱᱟᱭ, ᱫᱟᱹᱲ ᱠᱟᱫᱟᱭ᱾ ᱛᱚ ᱢᱮᱱᱫᱟ, ᱠᱩᱞᱤ ᱠᱮᱫ ᱠᱤᱱᱟ ᱚᱠᱟᱨᱮ ᱫᱟᱹᱲ ᱠᱟᱫᱟᱭ? ᱛᱚ ᱩᱱᱠᱤᱱ ᱠᱤᱱ ᱞᱟᱹᱭ ᱠᱮᱫᱟ, ᱫᱟᱹᱲ ᱠᱟᱫᱟᱭ, ᱧᱮᱞ ᱠᱟᱫᱟᱞᱤᱧ ᱚᱱᱟ ᱟᱹᱛᱩ ᱫᱚ ᱡᱚᱛᱚ ᱟᱹᱛᱩ ᱠᱟᱱᱟ, ᱚᱱᱟ ᱡᱚᱛᱚ ᱧᱮᱞ ᱟᱹᱛᱩ ᱠᱟᱱᱟ᱾ ᱢᱮᱱᱫᱟ, ᱠᱩᱞᱤ ᱠᱤᱱᱟ ᱪᱤᱠᱟᱹ ᱛᱮᱵᱤᱱ ᱧᱮᱞ ᱠᱮᱫᱟ? ᱛᱚ ᱩᱱᱠᱤᱱ ᱠᱤᱱ ᱞᱟᱹᱭᱫᱟ, ᱚᱱᱟ ᱟᱹᱛᱩ ᱨᱮᱫᱚ ᱢᱟᱢᱟ ᱚᱲᱟᱜ ᱜᱮ ᱛᱟᱦᱮᱸ ᱞᱮᱱ ᱛᱟᱹᱞᱤᱧᱟ ᱢᱟᱲᱟᱝ, ᱚᱱᱟ ᱠᱷᱟᱹᱛᱤᱨ ᱞᱟᱦᱟᱛᱮ ᱦᱮᱡ ᱥᱮᱱ ᱦᱩᱭ ᱠᱟᱱᱟ᱾ ᱛᱚ ᱠᱩᱞᱤ ᱠᱤᱱᱟ, "ᱟᱵᱮᱱ ᱵᱮᱱ ᱥᱮᱱᱚᱜᱼᱟ ᱥᱮ ᱵᱟᱝ?" ᱢᱮᱱᱫᱟ, "ᱵᱟᱹᱞᱤᱧ ᱥᱮᱱᱚᱜᱼᱟ᱾" ᱩᱱᱤ ᱪᱮᱛᱟᱱ ᱨᱮ ᱱᱩᱱᱟᱹᱜ ᱜᱷᱤᱨᱱᱟ, ᱱᱩᱱᱟᱹᱜ ᱦᱤᱨᱠᱷᱟᱹ ᱡᱚᱱᱢᱚ ᱟᱠᱟᱱᱟ, ᱡᱟᱦᱟᱸ ᱫᱚ ᱩᱱᱤ ᱠᱷᱟᱹᱛᱤᱨ ᱛᱮ ᱟᱹᱞᱤᱧᱟᱜ ᱚᱸᱰᱮ ᱢᱟᱢᱟ ᱚᱲᱟᱜ ᱠᱟᱱᱟ, ᱛᱚ ᱢᱟᱢᱟ ᱚᱲᱟᱜ ᱥᱩᱫᱽᱫᱷᱟ ᱵᱟᱝ ᱪᱟᱞᱟᱜ ᱥᱟᱱᱟᱭᱮᱫ ᱞᱤᱧᱟ ᱩᱱᱤ ᱟᱡ ᱜᱚᱜᱚ ᱠᱷᱟᱹᱛᱤᱨ ᱛᱮ᱾ ᱛᱚ ᱵᱩᱡᱷᱟᱹᱣ ᱫᱟᱲᱮᱭᱟᱜ ᱠᱟᱱ ᱛᱟᱵᱚᱱᱟᱯᱮ, ᱱᱩᱠᱤᱱ ᱠᱟᱹᱴᱤᱡ ᱠᱟᱹᱴᱤᱡ ᱜᱤᱫᱽᱨᱟᱹᱣᱟᱜ ᱢᱚᱱᱮ ᱨᱮᱦᱚᱸ ᱱᱩᱱᱟᱹᱜ ᱜᱷᱤᱨᱱᱟ ᱡᱚᱱᱢᱚ ᱞᱮᱱᱟ᱾ ᱛᱚ ᱡᱚᱱᱢᱚᱜ ᱜᱮᱭᱟ ᱱᱮᱦᱟᱛᱤ ᱜᱟᱛᱮ ᱠᱚ, ᱪᱮᱫᱟᱜ ᱥᱮ ᱩᱱᱤ ᱟᱭᱳ ᱦᱚᱲ ᱡᱚᱠᱷᱚᱱ ᱱᱩᱠᱤᱱᱟᱜ ᱫᱩᱠ ᱥᱩᱠ ᱱᱟᱥᱮ ᱦᱚᱸ ᱵᱟᱭ ᱵᱩᱡᱽ ᱞᱮᱫ ᱛᱟᱦᱮᱱᱟ, ᱩᱱᱟᱹᱜ ᱠᱚᱥᱴᱚ ᱡᱮ 8-10 ᱵᱚᱪᱷᱚᱨ ᱨᱮᱱ ᱜᱤᱫᱽᱨᱟᱹᱭ ᱵᱟᱹᱜᱤ ᱜᱤᱰᱤᱭᱟᱜ ᱠᱤᱱᱟ ᱚᱱᱟ ᱚᱲᱟᱜ ᱨᱮ ᱚᱠᱚᱭ ᱜᱮ ᱵᱟᱝ᱾ ᱛᱚ ᱩᱱᱠᱤᱱ ᱪᱮᱫ ᱠᱤᱱ ᱡᱚᱢ ᱮᱫᱟ, ᱵᱟᱹᱠᱤᱱ ᱡᱚᱢ ᱮᱫᱟ, ᱧᱩᱭ ᱫᱟᱠᱤᱱ, ᱵᱟᱹᱠᱤᱱ ᱧᱩᱭᱮᱫᱟ, ᱚᱠᱟ ᱨᱮᱠᱤᱱ ᱜᱤᱛᱤᱡ ᱠᱟᱱᱟ, ᱚᱠᱟ ᱨᱮᱠᱤᱱ ᱡᱟᱹᱯᱤᱫ ᱠᱟᱱᱟ, ᱪᱮᱫ ᱠᱤᱱ ᱪᱤᱠᱟᱹᱭᱮᱫᱟ, ᱱᱚᱣᱟ ᱠᱚ ᱡᱚᱠᱷᱚᱱ ᱩᱱᱤᱭᱟᱜ ᱢᱚᱱᱮ ᱨᱮ ᱵᱟᱭ ᱵᱩᱡᱷᱟᱹᱣ ᱫᱟᱲᱮᱭᱟᱫᱟ ᱫᱩᱠ ᱥᱩᱠ, ᱛᱚ ᱚᱱᱟ ᱟᱹᱛᱩ ᱥᱮ ᱚᱱᱟ ᱢᱟᱢᱟ ᱚᱲᱟᱜ ᱪᱟᱞᱟᱜ ᱨᱮᱱᱟᱜ ᱫᱚᱨᱠᱟᱨ ᱪᱮᱫ? ᱛᱚ ᱵᱩᱡᱷᱟᱹᱣ ᱵᱟᱲᱟ ᱠᱟᱛᱮ ᱦᱟᱸᱜ ᱱᱩᱭ ᱫᱤᱞ ᱠᱷᱟᱱ ᱤᱭᱩᱴᱩᱵᱟᱨ ᱜᱮ ᱤᱫᱤ ᱠᱮᱫ ᱠᱤᱱᱟᱭ ᱦᱟᱸᱜ, ᱡᱟᱦᱟᱸ ᱫᱚ ᱱᱟᱜ ᱩᱱᱠᱤᱱ ᱱᱟᱜ ᱢᱟᱢᱟ ᱚᱲᱟᱜ ᱟᱹᱛᱩ ᱨᱮᱜᱮ, ᱡᱟᱦᱟᱸ ᱫᱚ ᱮᱴᱟᱜ ᱨᱮ, ᱚᱱᱟ ᱟᱹᱛᱩ ᱨᱮᱜᱮ ᱱᱟᱜ ᱮᱴᱟᱜ ᱚᱲᱟᱜ ᱨᱮ ᱡᱟᱶᱟᱭ ᱞᱮᱱ ᱛᱟᱦᱮᱱᱟᱭ᱾ ᱢᱮᱱᱫᱚ ᱱᱚᱝᱠᱟ ᱦᱩᱭ ᱫᱟᱲᱮᱭᱟᱜᱼᱟ, ᱦᱚᱭᱛᱳ ᱞᱟᱦᱟ ᱨᱮᱱᱟᱜ ᱨᱤᱞᱮᱥᱚᱱᱥᱤᱯ ᱛᱟᱦᱮᱸ ᱠᱟᱱᱟ, ᱚᱱᱠᱟᱱᱟᱜ ᱵᱮᱯᱟᱨ ᱛᱮ ᱦᱚᱭᱛᱳ ᱡᱟᱶᱟᱭ ᱞᱮᱱᱟ᱾ ᱛᱚ ᱚᱸᱰᱮ ᱥᱮᱱ ᱠᱟᱛᱮ, ᱥᱮᱱ ᱢᱟ ᱠᱳᱱᱳ ᱨᱚᱠᱚᱢ ᱠᱟᱛᱮ ᱵᱩᱡᱷᱟᱹ ᱵᱩᱡᱷᱤ ᱠᱟᱛᱮ ᱤᱫᱤ ᱠᱮᱫ ᱠᱤᱱᱟ ᱡᱟᱦᱟᱸᱭ ᱫᱤᱞ ᱠᱷᱟᱱ ᱤᱭᱩᱴᱩᱵᱟᱨ᱾ ᱛᱚ ᱚᱸᱰᱮ ᱛᱚ ᱧᱤᱨ ᱦᱤᱡᱩᱜ ᱠᱟᱱᱟ ᱦᱮᱣᱮ ᱞᱟᱹᱜᱤᱫ, ᱡᱟᱦᱟᱸᱭ ᱦᱮᱣᱮ ᱞᱟᱹᱜᱤᱫ ᱥᱮ ᱟᱫᱚᱨ ᱞᱟᱹᱜᱤᱫ ᱦᱤᱡᱩᱜ ᱠᱟᱱ ᱛᱟᱦᱮᱱᱟᱭ ᱡᱟᱦᱟᱸᱭ ᱟᱡ ᱜᱚᱜᱚ᱾ ᱢᱮᱱᱠᱷᱟᱱ ᱱᱩᱠᱤᱱ ᱜᱤᱫᱽᱨᱟᱹ ᱩᱱᱤ ᱴᱷᱮᱡ ᱥᱩᱨ ᱜᱮ ᱵᱟᱹᱠᱤᱱ ᱥᱩᱨᱩᱜ ᱠᱟᱱᱟ, ᱥᱚᱡᱷᱮ ᱠᱤᱱ ᱧᱤᱨ ᱫᱟᱹᱲ ᱮᱫᱟ᱾ ᱛᱚ ᱡᱚᱵᱚᱨᱡᱚᱥᱛᱤ ᱟᱡ ᱜᱚᱜᱚ ᱴᱟᱜ ᱫᱚᱭ ᱥᱟᱵᱮᱫ ᱠᱤᱱᱟ ᱟᱨ ᱱᱩᱠᱤᱱ ᱜᱤᱫᱽᱨᱟᱹ ᱛᱤ ᱡᱟᱸᱜᱟ ᱠᱤᱱ ᱪᱟᱞᱟᱣ ᱮᱫᱟ, ᱞᱮᱵᱮᱫᱮ ᱠᱟᱱᱟ ᱠᱤᱱ, ᱪᱮᱴᱟᱫᱮ ᱠᱟᱱᱟ ᱠᱤᱱ᱾ ᱢᱟᱱᱮ ᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱦᱤᱨᱠᱷᱟᱹ, ᱛᱤᱱᱟᱹᱜ ᱜᱷᱤᱨᱱᱟ ᱡᱚᱱᱢᱚ ᱟᱠᱟᱱᱟ᱾ ᱟᱨ ᱡᱮ ᱠᱳᱱᱳ ᱜᱤᱫᱽᱨᱟᱹ ᱦᱤᱨᱠᱷᱟᱹ ᱜᱷᱤᱨᱱᱟ ᱡᱚᱱᱢᱚᱜ ᱜᱮᱭᱟ ᱜᱟᱛᱮ ᱠᱚ, ᱱᱚᱜᱼᱚ ᱱᱚᱝᱠᱟᱱᱟᱜ ᱜᱷᱚᱴᱚᱱᱟ ᱥᱮ ᱱᱚᱝᱠᱟᱱᱟᱜ ᱠᱟᱹᱢᱤ ᱨᱮ ᱫᱚ᱾ ᱪᱮᱫᱟᱜ ᱥᱮ ᱱᱩᱠᱤᱱᱟᱜ ᱫᱩᱠ ᱥᱩᱠ ᱱᱟᱥᱮᱱᱟᱜ ᱦᱚᱸ ᱵᱟᱭ ᱩᱭᱦᱟᱹᱨ ᱞᱮᱫᱟ᱾ ᱟᱡ ᱵᱟᱵᱟ ᱦᱚᱸ ᱦᱟᱸᱜ ᱮ ᱵᱚᱸᱜᱟ ᱛᱟᱞᱟ ᱟᱠᱟᱱᱟ᱾ ᱛᱚ ᱪᱮᱫᱟᱜ ᱠᱤᱱ ᱟᱯᱱᱟᱨᱚᱜᱼᱟ ᱩᱱᱤ ᱟᱭᱳ ᱴᱷᱮᱱ ᱫᱚ? ᱛᱚ ᱚᱱᱟ ᱵᱷᱤᱰᱤᱭᱳ ᱥᱮ ᱚᱱᱟ ᱜᱷᱚᱴᱚᱱᱟ ᱜᱮ ᱤᱧ ᱧᱮᱞ ᱦᱚᱪᱚᱭᱮᱫ ᱯᱮ ᱛᱟᱵᱚᱱᱟ᱾ ᱛᱚ ᱫᱮᱞᱟ ᱵᱚᱱ ᱡᱚᱲᱟᱣ ᱛᱟᱦᱮᱱ ᱛᱟᱵᱚᱱ ᱯᱮ, ᱵᱷᱤᱰᱤᱭᱳ ᱴᱟᱜ ᱧᱮᱞ ᱛᱟᱵᱚᱱ ᱯᱮ᱾ কি বাবু, কেমন আছো? ভালো আছি। ভাত খাচ্ছ তুমি? কি তরকারি? ডিমের ঝোল। দাদু ঠাকুমা কোথায়? এই তো ঠাকুমার শরীর খারাপ আর দাদু পাড়া দিয়ে গেছে। তো মা কোথায়? মা পালিয়ে গেছে। পালিয়ে গেছে? ভাই, কোথায় গেছে মা? মা পালিয়ে গেছে একটা অন্য ছেলে নিয়ে। অন্য ছেলে? বিয়ে করেছে আবার। আগের বারে যে এসেছিলাম তোমাদের মা ছিল? কতদিন আগে গেল? অনেকদিন তো আসেনি তোমাদের বাড়িতে। 3-4 মাস হয়ে গেছে। 3-4 মাস। তো তোমাদেরকে দেখে কে? কাকিমা দেখে। এই কাকিমা? ওনার মার একটু দ্বিধা হলো না? না, যদি দেওয়া হতো তাহলে কি আর ওই ছোট ছোট বাচ্চাগুলোকে রেখে দিয়ে চলে যেতে পারতো? আপনারা কন্ট্যাক্ট করেননি? না, আসবেনি বলে তো আর কি। যোগাযোগ করে। তো তোমরা জানো এখন তোমার মা কোথায় আছে? তিরবক। তিরবকে। বাড়ি জানো? হ্যাঁ। তুমি কি করে জানলে বাড়ি? অনেকবার গেছি তো, যখন বাবা ছিল তখনও গেছি, কিছুদিন আগেও গেছি মামা ঘর আমাদের। আচ্ছা, তো এখন তাহলে মামা ঘর গেলে তো তোমার মায়ের সাথে দেখা হবে? আমরা দেখা করবো না। দেখা করবে না? মানে মায়ের প্রতি ঘৃণা ধরে গেছে তোমাদের। মামা ঘরে যাও? না। তোমরা মায়ের সাথে দেখা করবে না বলে মামা ঘরটাই ছেড়ে দিয়েছো? নালা মেরে দে। না বাবা, আমি কি করেছি বাবা? আমি কি করেছি বাবা? না, কিছু করতে না। এই বাচ্চাগুলো তো আপনার? হ্যাঁ। হাত দিবি নি, পালা এখান থেকে। এদিকে আসো, তোমরা এদিকে, তোমরা এদিকে, তোমরা এদিকে, তোমরা এদিকে আসো, তোমরা এদিকে আসো, এদিকে আসো, এদিকে আসো, এদিকে আসো, এদিকে শোনো, শোনো, কথা শোনো, কথা শোনো, কথা শোনো, কথা শোনো, কথা শোনো। দাদা, দাদা, দাদা। হাত চালাও, হাত চালাও না, হাত চালাও না, হাত চালাও না, ছেড়ে দাও, ছেড়ে দাও, ছেড়ে দাও, ছেড়ে দাও বাবা, হাত চালাও, তুমি হাত চালাও না, একদম। হাত চালাও না, হাত চালাও না, হাত চালাও না। হাত চালাও না, হাত চালাও না, হাত চালাও, বাবা, হাত চালাও। শোনো, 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 শোনো। বাবু, বাবু, আমার কথা শোনো, বাবু, দাও। পা চালাবে না, পা চালাবে না। পা চালাবে না, পা চালাবে। আস্তে, আস্তে, আস্তে। ছাড়ান তো, ছাড়ান তো। না, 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 অমনি করো না, বাবু, বাবু, হাত চালাবে না, বাবু, হাত চালাবে না, বাবু, হাত চালাবে না। বাবু, হাত চালাবে, হাত চালাবে না, হাত চালাবে না। বাবু, হাত আবার ছাড়তে বল মারা। বাবা। ছাড়তে বল, ছিঁচে দেবো। ছাড়তে বল মারা। ছাড়তে বল। ছেড়ে দাও, ছেড়ে দাও। দিদি, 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 দিদি। ও দিদি, দিদি, ছেড়ে দে। দিদি, আমি নিয়ে আসবো, আমি নিয়ে আসবো, আমি নিয়ে আসবো বাচ্চাগুলোকে। আমি নিয়ে আসবো। হাত চালাও না, হাত চালাও না, হাত চালাও না। আমি তোমার পায়ে ধরছি, যা হয়তো হয়তো আমি ওদের কাছে যাবো। শোনো, শোনো, কথাটা শোনো, কথাটা শোনো, কথাটা শোনো। আমি তো একটু আমি ভুল করেছি গো, আমি উঠেন, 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 একটু উঠেন, একটু উঠেন, একটু উঠেন। তুলেন তো, একটু তুলেন তো। তুলেন তো, তুলেন তো। উঠেন, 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 উঠেন। আমি ভুল করেছি, আমি ওদের কাছে যাবো। কাকি, মানে চিন্তা করুন, ওই যে মেয়েটা, মানে ও রোগা তো, ওর তো বাচ্চা আছে, ও কি করে পারে দুটো ছেলেকে আজকে ডিমের ঝোল ভাত করে খাওয়াচ্ছে, স্নান করানো, স্কুলে পাঠানো? মানে এরা বড় হলে আপনার তো ক্ষতি করে দেবে বিরাট। মাকে অমনি করতে না, মা যতই হোক জন্ম দিয়েছে তো। আর লয় আমাদের। মা মরে গেছে অনেক দিন আগে। ও রাগে বলছে, ওরা রাগে বলছে, তোমরা এখানে দাঁড়াও, রাগে বলছে, জন্ম দিয়েছে তো বলো। ওনাদের একটা ᱛᱚ ᱜᱟᱛᱮ ᱠᱚ, ᱧᱮᱞ ᱠᱮᱫ ᱛᱟᱵᱚᱱᱟᱯᱮ, ᱱᱚᱜᱼᱚ ᱱᱚᱝᱠᱟ ᱜᱷᱚᱴᱚᱱᱟ ᱦᱩᱭᱩᱜ ᱠᱟᱱᱟ ᱫᱤᱥᱚᱢ ᱫᱩᱱᱤᱭᱟᱹ ᱨᱮ᱾ ᱱᱚᱝᱠᱟᱱᱟᱜ ᱟᱹᱰᱤ ᱟᱭᱢᱟ ᱜᱮ ᱦᱩᱭᱩᱜ ᱠᱟᱱᱟ, ᱱᱤᱝᱠᱟᱱᱟᱜ ᱜᱷᱚᱴᱚᱱᱟ ᱥᱳᱥᱟᱞ ᱢᱤᱰᱤᱭᱟ ᱨᱮ ᱟᱹᱰᱤ ᱛᱮᱫ ᱜᱮ ᱧᱮᱞ ᱧᱟᱢᱚᱜ ᱠᱟᱱᱟ᱾ ᱛᱚ ᱜᱟᱛᱮ ᱠᱚ, ᱱᱚᱣᱟ ᱱᱤᱛ ᱫᱚᱧ ᱩᱫᱩᱜ ᱟᱯᱮ ᱛᱟᱵᱚᱱᱟ, ᱱᱚᱣᱟ ᱫᱚ ᱦᱟᱸᱜ ᱫᱤᱠᱩ ᱪᱷᱟᱹᱛᱤᱠᱟᱜ ᱠᱟᱱᱟ᱾ ᱛᱚ ᱟᱵᱚᱣᱟᱜ ᱥᱟᱱᱛᱟᱲ ᱡᱟᱹᱛᱤ ᱨᱮᱱᱟᱜ ᱦᱚᱸ ᱱᱚᱝᱠᱟ ᱜᱷᱚᱴᱚᱱᱟ ᱦᱩᱭ ᱠᱟᱱᱟ᱾ ᱱᱚᱣᱟ ᱤᱧᱤᱧ ᱧᱮᱞ ᱠᱟᱫᱟ, ᱱᱚᱣᱟ ᱤᱧ ᱦᱚᱸᱧ ᱩᱫᱩᱜ ᱟᱯᱮᱭᱟ, ᱥᱟᱱᱛᱟᱲᱟᱜ ᱦᱚᱸ ᱱᱚᱝᱠᱟᱱᱟᱜ ᱦᱩᱭ ᱠᱟᱱᱟ᱾ ᱛᱚ ᱪᱮᱫᱟᱜ ᱪᱚᱝ ᱟᱫᱚ ᱱᱚᱝᱠᱟ ᱵᱚᱱ ᱵᱟᱹᱲᱤᱡ ᱮᱫᱟ ᱥᱮ ᱵᱟᱵᱚᱱ ᱵᱩᱡᱽ ᱮᱫᱟ ᱞᱟᱦᱟ ᱛᱟᱭᱱᱚᱢ? ᱛᱚ ᱜᱟᱛᱮ ᱠᱚ, ᱧᱮᱞ ᱠᱮᱫ ᱛᱟᱵᱚᱱᱟᱯᱮ ᱱᱚᱣᱟ ᱦᱤᱥᱴᱨᱤ ᱧᱮᱞ ᱠᱟᱛᱮ ᱪᱮᱫ ᱞᱮᱠᱟ ᱯᱮ, ᱦᱤᱥᱴᱨᱤ ᱫᱚ ᱵᱟᱝ, ᱱᱚᱣᱟ ᱫᱚ ᱨᱤᱭᱮᱞᱤᱴᱤ ᱠᱟᱱᱟ ᱟᱨ ᱨᱤᱭᱮᱞ ᱜᱮ ᱦᱩᱭ ᱠᱟᱱᱟ᱾ ᱛᱚ ᱱᱚᱣᱟ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱤᱧ ᱫᱚ ᱟᱹᱰᱤ ᱟᱭᱢᱟ ᱫᱩᱠ ᱜᱤᱧ ᱵᱩᱡᱷᱟᱹᱣ ᱠᱮᱫᱟ᱾ ᱛᱚ ᱢᱩᱪᱟᱹᱫ ᱨᱮ ᱡᱚᱛᱚ ᱠᱚᱜᱮ ᱱᱟᱦᱟᱜ ᱵᱤᱫᱟᱭ ᱡᱚᱦᱟᱨ, ᱦᱤᱨᱞᱟᱹ ᱢᱟᱨᱟᱝ ᱵᱩᱨᱩ᱾ ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱡᱚᱛᱚ ᱠᱚᱜᱮ ᱡᱚᱦᱟᱨ ᱜᱮ᱾